ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱛᱟᱨᱟᱥᱤᱧ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱱᱤᱛᱚᱜ ᱵᱟᱡᱟᱨ ᱩᱰᱩᱝ ᱦᱩᱭ ᱠᱟᱱᱟ ᱟᱨ ᱤᱧ ᱮᱠᱞᱟ ᱫᱚ ᱵᱟᱹᱧ ᱪᱟᱞᱟᱜ ᱠᱟᱱᱟ, ᱱᱚᱛᱮ ᱨᱮ ᱢᱮᱱᱟᱭᱟᱭ᱾ ᱦᱟᱭ ᱟᱠᱚ ᱢᱮ᱾ ᱵᱤᱨᱟᱴ ᱛᱟᱲᱟᱢ ᱠᱟᱱᱟᱭ, ᱧᱮᱞᱮ ᱠᱟᱱᱟ ᱯᱮ ᱮᱠᱞᱟ ᱜᱮ᱾ ᱵᱤᱨᱟᱴ ᱛᱟᱲᱟᱢ ᱠᱟᱱᱟᱭ᱾ ᱛᱚ ᱱᱚᱜᱼᱚᱭ ᱠᱟᱹᱴᱤᱡ ᱢᱟᱨᱠᱮᱴ ᱥᱮᱫ ᱩᱰᱩᱝ ᱦᱩᱭ ᱠᱟᱱᱟ᱾ ᱛᱚ ᱜᱟᱯᱟ ᱫᱚ ᱜᱚᱢᱦᱟ ᱠᱟᱱᱟ, ᱛᱚ ᱠᱤᱪᱷᱩ ᱵᱟᱡᱟᱨ ᱠᱚ ᱦᱩᱭᱩᱜᱼᱟ, ᱚᱱᱟᱛᱮ ᱵᱟᱡᱟᱨ ᱛᱮᱱᱟᱜ ᱠᱟᱹᱴᱤᱡ ᱢᱮᱱᱟᱜᱼᱟ᱾ ᱟᱨ ᱫᱤᱱ ᱜᱮ ᱫᱟᱜ ᱮᱫᱟᱭ ᱱᱚᱜᱼᱚ ᱱᱚᱝᱠᱟ, ᱵᱟᱲᱟᱭ ᱜᱮᱭᱟ ᱯᱮ᱾ ᱛᱚ ᱱᱤᱛᱚᱜ ᱠᱟᱹᱴᱤᱡ ᱯᱷᱟᱸᱠᱟ ᱟᱠᱟᱫᱼᱟᱭ, ᱮᱱᱟᱝ ᱫᱚ ᱠᱟᱹᱴᱤᱡ ᱡᱚᱨᱚᱭᱮᱫ ᱛᱟᱦᱮᱸᱜ ᱟᱭ᱾ ᱛᱚ ᱚᱱᱟᱛᱮ ᱱᱤᱛᱚᱜ ᱞᱤᱧ ᱩᱰᱩᱝ ᱠᱟᱱᱟ᱾ ᱛᱚ ᱪᱚᱞᱚ ᱛᱚᱵᱮ ᱧᱮᱞ ᱛᱟᱵᱚᱱ ᱯᱮ ᱢᱟᱲᱟᱝ ᱥᱮᱫ, ᱟᱨ ᱡᱚᱛᱚ ᱦᱚᱲ ᱜᱮ ᱡᱚᱲᱟᱣ ᱛᱟᱦᱮᱱ ᱛᱟᱵᱚᱱ ᱯᱮ᱾ ᱱᱚᱝᱠᱟ ᱫᱚ ᱵᱟᱝ ᱵᱷᱟᱜᱮᱭᱟ᱾ ᱵᱟᱢ ᱞᱟᱹᱭ ᱨᱮᱦᱚᱸᱧ ᱛᱩᱞᱟᱹᱣ ᱛᱟᱢᱟ, ᱛᱟᱲᱟᱢ ᱜᱮ ᱫᱚᱢᱮᱧ ᱛᱩᱞᱟᱹᱣ ᱛᱟᱢᱟ᱾ ᱠᱷᱟᱹᱞᱤ ᱛᱟᱲᱟᱢ ᱜᱮ᱾ ᱫᱮᱠᱷᱩᱣᱟ ᱟᱨ ᱡᱚᱛᱚ ᱜᱮ᱾ ᱟᱨ ᱱᱚᱜᱼᱚᱭ ᱠᱚᱯᱮ ᱧᱮᱧᱟᱢᱮᱫ ᱜᱮᱭᱟ ᱥᱟᱭᱤᱰ ᱠᱚ ᱡᱚᱛᱚ, ᱱᱚᱣᱟ ᱫᱚ ᱨᱮᱞ ᱠᱚᱣᱟᱴᱟᱨ ᱠᱟᱱᱟ᱾ ᱛᱮᱦᱮᱧ ᱫᱚ ᱮᱠᱞᱟ ᱜᱮᱞᱤᱧ ᱪᱟᱞᱟᱜ ᱠᱟᱱᱟ᱾ ᱦᱚᱸ, ᱜᱤᱫᱽᱨᱟᱹ ᱢᱤᱫᱽᱨᱟᱹ ᱵᱟᱞᱮ ᱟᱹᱜᱩᱭᱮᱫ ᱠᱚᱣᱟ᱾ ᱫᱟᱜ ᱨᱮ ᱥᱮ ᱨᱩᱣᱟᱹ ᱨᱩᱣᱟᱹᱜ ᱠᱟᱱᱟ ᱠᱚ, ᱨᱩᱣᱟᱹ ᱢᱟᱸᱫᱟ᱾ ᱪᱚᱞᱚ ᱛᱚᱵᱮ ᱧᱮᱞ ᱯᱮ ᱪᱮᱫ ᱠᱚᱞᱤᱧ ᱵᱟᱡᱟᱨᱟ᱾ এখানে থাকলে যখন মন তখন আসতে পারছি। ডাক্তার ডিউটি করে নাকি? না, এখন এসছে তো, 4টার দিকে আসে, ওই 4টা, 4:30। কোথায় স্কুল? চিড়িয়াখানা কোথায় থেকে? ᱦᱮᱸ, ᱦᱮᱸ, ᱦᱮᱸ᱾ ᱦᱮᱸ, ᱡᱟᱣᱟ ᱟᱥᱟ ᱠᱚᱨছে ᱳᱠᱷᱟᱱ ᱛᱷᱮᱠᱮ᱾ ᱢᱩᱫᱤᱠᱷᱟᱱᱟ ᱞᱮ ᱦᱮᱡ ᱟᱠᱟᱱᱟ, ᱛᱚ ᱱᱚᱰᱮ ᱠᱤᱪᱷᱩ ᱵᱟᱡᱟᱨ ᱛᱮᱱᱟᱜ ᱢᱮᱱᱟᱜᱼᱟ, ᱱᱚᱰᱮ ᱵᱟᱡᱟᱨ ᱦᱩᱭᱩᱜ ᱠᱟᱱᱟ᱾ ᱟᱨ ᱨᱟᱠᱷᱤ ᱠᱚᱦᱚᱸ ᱪᱮᱫ ᱠᱚᱪᱚ ᱦᱟᱛᱟᱣ ᱦᱩᱭᱩᱜᱼᱟ ᱟᱨᱠᱤ, ᱵᱟᱲᱟᱭ ᱜᱮᱭᱟ ᱯᱮ ᱛᱚ ᱜᱤᱫᱽᱨᱟᱹᱣᱟᱱ ᱚᱲᱟᱜ ᱫᱚ ᱦᱟᱱᱟ ᱱᱚᱣᱟ ᱦᱟᱛᱟᱣ᱾ ᱛᱚ ᱱᱚᱜᱼᱚᱭ ᱱᱚᱰᱮ ᱫᱚ ᱨᱟᱠᱷᱤ ᱞᱮ ᱦᱟᱛᱟᱣ ᱮᱫᱟ, ᱡᱟᱦᱟᱸ ᱞᱮᱠᱟᱱᱟᱜ ᱜᱮ ᱡᱷᱚᱛᱚ᱾ ᱦᱮᱸ, ᱜᱚᱴᱟ ᱫᱚᱠᱟᱱ ᱜᱮ ᱮᱠᱮᱱ ᱜᱮᱭᱟ, ᱵᱮᱥᱤ ᱧᱮᱞᱚᱜ ᱠᱟᱱ ᱛᱟᱭᱟ᱾ ᱛᱤᱱᱟᱹᱜ ᱠᱟᱛᱮ ᱚᱱᱟ ᱠᱚᱫᱚ ᱠᱩᱞᱤᱭᱮᱢ ᱥᱮ᱾ 15 টাকা। এই লাইনটা হচ্ছে এই মাথা থেকে এই মাথা 15 টাকা, ওই দুটো লাইন হচ্ছে 10 টাকা। 15 টাকা পিস, আর ওগুলো হচ্ছে 10 টাকা পিস। ᱛᱤᱱᱟᱹᱜ ᱫᱟᱢ? ᱠᱳᱱᱜᱩᱞᱳ? ওই সামনে দুটো লাইন, একবার ওই মাথা থেকে। ᱚᱱᱟ ᱨᱟᱠᱷᱤ ᱦᱚᱸ ᱫᱚᱢᱮ ᱫᱟᱢ ᱫᱚ, ᱦᱟᱱᱟ ᱦᱟᱱᱟ ᱤᱫᱤ ᱠᱟᱜ ᱢᱮᱥᱮ ᱢᱤᱫ ᱡᱷᱚᱠᱟ ᱜᱟᱱ᱾ 5 টাকা করে, আর এগুলো 3 টাকা করে, 10 টাকায় তিনটা। ᱫᱚᱢᱮ ᱫᱟᱢ, ᱱᱚᱣᱟ ᱠᱚ ᱡᱚᱛᱚ 15 ᱴᱟᱠᱟ ᱠᱟᱛᱮ ᱢᱤᱫᱴᱟᱝ ᱜᱮ᱾ ᱚᱱᱟ ᱠᱚᱫᱚ ᱛᱤᱱᱟᱹᱜ ᱠᱟᱛᱮ? রাখিগুলো দেখো, ওটা দেখো আর ওটা দেখো। ওইগুলো কত? এটা 10 টাকায় তিনটা। আর এই যে আছে 5 টাকা। এই যে 5 টাকা। ᱦᱳᱭ, ᱚᱱᱠᱟᱱᱟᱜ ᱜᱮ᱾ ᱱᱚᱣᱟ ᱠᱚ ᱟᱹᱰᱤ ᱱᱚᱢᱵᱚᱨ ᱚᱠᱟᱜ ᱠᱟᱱᱟ? ᱦᱳᱭ, ᱚᱱᱟ ᱤᱭᱮᱞᱳ ᱠᱟᱞᱟᱨ ᱮᱢ ᱵᱮᱥ ᱧᱮᱞᱚᱜᱼᱟ᱾ ᱦᱮᱸ, ᱤᱭᱮᱞᱳ ᱠᱟᱞᱟᱨ ᱵᱷᱟᱜᱮ ᱧᱮᱞᱚᱜ ᱠᱟᱱᱟ ᱚᱱᱟᱴᱟᱜ᱾ ᱮᱴᱟ ᱛᱤᱱᱴᱟ ᱫᱮᱱ᱾ ᱮᱴᱟ ᱛᱤᱱᱴᱟ᱾ ᱦᱮᱸ, ᱛᱚ ᱱᱚᱜᱼᱚᱭ ᱱᱤᱛᱚᱜ 7ᱴᱟ ᱵᱟᱡᱟᱜ ᱠᱟᱱᱟ, ᱛᱚ ᱱᱚᱜᱼᱚᱭ ᱦᱚᱨᱚᱵᱚᱨᱚ ᱜᱮ ᱦᱮᱡ ᱦᱩᱭᱱᱟ᱾ ᱟᱨ ᱢᱟᱹᱭ ᱫᱚ ᱞᱚᱜᱚᱱ ᱞᱚᱜᱚᱱᱮ ᱪᱟᱞᱟᱣᱱᱟ, ᱩᱱᱤ ᱦᱚᱸ ᱪᱮᱫᱟᱜ ᱥᱮ ᱢᱟᱹᱭ ᱵᱟᱹᱜᱤ ᱦᱚᱴᱚ ᱠᱟᱫᱮᱭᱟ᱾ ᱟᱨ ᱟᱹᱰᱤ ᱠᱤᱪᱷᱩ ᱜᱮ ᱵᱟᱡᱟᱨ ᱦᱩᱭᱱᱟ, ᱱᱟᱨᱠᱮᱞ ᱯᱷᱟᱨᱠᱮᱞ ᱚᱱᱟ ᱠᱚ ᱟᱨᱠᱤ᱾ ᱟᱨ ᱵᱟᱡᱟᱨ ᱠᱮᱫᱟᱞᱮ ᱡᱚᱛᱚ ᱦᱚᱲ ᱜᱮ, ᱟᱨ ᱢᱤᱫ ᱦᱚᱲᱮ ᱛᱟᱦᱮᱸ ᱠᱟᱱᱟ ᱤᱧᱤᱡ ᱜᱟᱛᱮ ᱟᱨ ᱢᱟᱹᱭ᱾ ᱛᱚ ᱢᱚᱭᱫᱟ ᱠᱚ ᱦᱟᱛᱟᱣ ᱦᱩᱭᱱᱟ, ᱜᱟᱯᱟ ᱯᱤᱴᱷᱟᱹ ᱰᱩᱸᱵᱩᱜ ᱦᱩᱭᱩᱜᱼᱟ, ᱡᱟᱦᱟᱱᱟᱜ ᱜᱮ ᱛᱮᱭᱟᱨ ᱦᱩᱭᱩᱜᱼᱟ, ᱢᱚᱴᱟᱢᱩᱴᱤ ᱢᱟᱱᱮ ᱡᱟᱦᱟᱱᱟᱜ ᱜᱮ ᱛᱮᱭᱟᱨ ᱜᱮ ᱦᱩᱭᱩᱜᱼᱟ ᱛᱟᱞᱮ ᱨᱮᱱᱟᱜ᱾ ᱟᱨ ᱧᱮᱞ ᱛᱟᱵᱚᱱ ᱯᱮ ᱦᱟᱸᱜ ᱜᱟᱯᱟ ᱪᱮᱫᱠᱟᱭ ᱛᱮᱭᱟᱨᱟ᱾ ᱛᱚ ᱚᱱᱟᱜᱮ ᱵᱟᱡᱟᱨ ᱦᱩᱭᱱᱟ᱾ ᱟᱨ ᱱᱚᱜᱼᱚᱭ ᱵᱮᱜᱽ ᱢᱤᱫᱴᱮᱱ ᱤᱧ ᱦᱟᱛᱟᱣ ᱠᱟᱫᱟ, ᱮᱢᱱᱤ ᱵᱟᱡᱟᱨ ᱪᱟᱞᱟᱜ ᱵᱮᱜᱽ᱾ ᱛᱚ ᱟᱹᱰᱤᱜᱟᱱ ᱠᱟᱹᱢᱤ ᱢᱮᱱᱟᱜ ᱛᱤᱧᱟᱹ, ᱛᱚ ᱪᱚᱞᱚ ᱛᱚᱵᱮ ᱞᱟᱦᱟ ᱠᱟᱹᱢᱤ ᱦᱩᱭ ᱞᱮᱱ ᱜᱮ᱾ ᱛᱚ ᱱᱚᱜᱼᱚᱭ ᱵᱟᱹᱵᱩ ᱟᱡ ᱢᱟᱢᱟ ᱦᱮᱡ ᱟᱠᱟᱱᱟᱭ, ᱛᱚ ᱩᱱᱤ ᱟᱹᱜᱩ ᱠᱟᱫᱟᱭ᱾ ᱱᱚᱣᱟ ᱨᱮ ᱪᱮᱫ ᱢᱮᱱᱟᱜᱼᱟ? ᱛᱟᱞᱮ᱾ ᱛᱚ ᱛᱟᱞᱮ ᱱᱚᱜᱼᱚᱭ ᱤᱧ ᱟᱭᱳ ᱠᱩᱞ ᱟᱠᱟᱫᱟᱭ, ᱛᱟᱞᱮ ᱢᱟᱱᱮ ᱵᱚᱰᱚᱡ ᱠᱟᱛᱮ ᱜᱮ᱾ ᱟᱨ ᱱᱚᱣᱟ ᱨᱮᱫᱚ ᱦᱚᱞᱚᱝ ᱢᱮᱱᱟᱜᱼᱟ᱾ ᱱᱚᱣᱟ ᱜᱮ ᱱᱤᱛᱚᱜ ᱤᱧ ᱞᱚᱞᱚᱭᱟ᱾ ᱛᱚ ᱱᱚᱜᱼᱚᱭ ᱯᱩᱨᱟᱹ ᱨᱮᱰᱤ ᱠᱟᱛᱮ ᱜᱮᱠᱚ ᱠᱩᱞ ᱠᱟᱫᱟ, ᱠᱷᱟᱹᱞᱤ ᱱᱚᱣᱟ ᱫᱚ ᱱᱤᱛᱚᱜ ᱞᱚᱞᱚᱣᱟᱜ ᱠᱷᱟᱱ ᱜᱮ ᱦᱩᱭᱩᱜᱼᱟ᱾ ᱛᱚ ᱞᱚᱞᱚᱣᱟᱜ ᱦᱩᱭᱩᱜᱼᱟ, ᱪᱮᱫᱟᱜ ᱥᱮ ᱜᱟᱯᱟ ᱫᱚ ᱨᱟᱠᱷᱤ ᱠᱟᱱᱟ, ᱱᱤᱛᱚᱜ ᱠᱷᱚᱱᱟᱜ ᱵᱟᱢ ᱞᱚᱞᱚᱣᱟᱜ ᱠᱷᱟᱱ ᱵᱟᱝ ᱜᱟᱱᱚᱜᱼᱟ᱾ ᱛᱮᱦᱮᱧ ᱯᱩᱨᱟᱹ ᱞᱚᱞᱚᱣᱟᱜ ᱤᱧ ᱟᱹᱰᱤ ᱜᱷᱟᱹᱲᱤᱡ ᱜᱮ ᱦᱟᱸᱜ, ᱡᱚᱛᱚᱠᱷᱚᱱ ᱢᱟᱱᱮ ᱵᱟᱞᱮ ᱡᱟᱹᱯᱤᱫᱟ ᱦᱟᱞᱠᱟ ᱦᱟᱞᱠᱟ ᱟᱸᱪ ᱛᱮ ᱱᱚᱣᱟ ᱞᱚᱞᱚᱣᱟᱜ ᱤᱧ᱾ ᱟᱨ ᱜᱟᱯᱟ ᱯᱤᱴᱷᱟᱹ ᱦᱩᱭᱩᱜᱼᱟ᱾ ᱱᱚᱣᱟ ᱛᱟᱞᱮ ᱠᱟᱱᱟ, ᱛᱟᱞᱮ᱾ ᱵᱟᱹᱵᱩ ᱞᱟᱹᱭᱫᱟ ᱱᱚᱣᱟ ᱫᱚ ᱪᱮᱫ ᱠᱟᱱᱟ? ᱩᱱᱤ ᱵᱟᱹᱵᱩ ᱟᱡ ᱢᱟᱢᱟ ᱦᱮᱡ ᱟᱠᱟᱱᱟᱭ᱾ ᱛᱚ ᱱᱩᱠᱤᱱ ᱠᱤᱱ ᱫᱩᱲᱩᱵ ᱟᱠᱟᱱᱟ᱾ ᱠᱚᱭᱚᱜ ᱠᱟᱫᱟ ᱠᱤᱱ᱾ ᱮ ᱵᱮᱴᱟ, ᱢᱟᱢᱟ ᱠᱚᱭᱚᱜ ᱢᱮᱛᱟᱭ ᱢᱮ, ᱟᱞᱚᱢ ᱚᱱᱠᱟᱜᱼᱟ᱾ ᱢᱟᱢᱟ ᱠᱚᱭᱚᱜ ᱢᱮᱛᱟᱭ ᱢᱮ ᱱᱚᱛᱮ᱾ ᱞᱟᱹᱭ ᱢᱮ, ᱱᱚᱜᱼᱚᱭ ᱵᱷᱤᱰᱤᱭᱳ ᱨᱮᱢ ᱧᱟᱢ ᱠᱟᱱᱟ᱾ ᱟᱭ ᱢᱟ, ᱟᱭ᱾ ᱵᱟᱹᱵᱩ ᱩᱱᱤ ᱨᱩᱣᱟᱹ ᱞᱮᱱᱟᱭ ᱵᱟᱨᱥᱤᱧ ᱞᱟᱦᱟ ᱜᱮ, ᱛᱚ ᱫᱚᱢᱮ ᱨᱩᱣᱟᱹᱜ ᱠᱟᱱ ᱛᱟᱦᱮᱸᱜᱼᱟᱭ, ᱨᱩᱣᱟᱹ ᱠᱟᱴᱟ ᱠᱟᱱ ᱛᱟᱭᱟ, ᱯᱩᱨᱟᱹ ᱨᱳᱜᱟ ᱜᱮ ᱧᱮᱞᱚᱜ ᱠᱟᱱᱟᱭ, ᱛᱚ ᱫᱚᱢᱮ ᱜᱮ ᱨᱳᱜᱟ ᱟᱠᱟᱱᱟᱭ᱾ ᱛᱚ ᱟᱹᱰᱤ ᱫᱤᱱ ᱜᱮ ᱨᱩᱣᱟᱹᱭᱮᱱᱟᱭ ᱟᱨ ᱱᱤᱛᱚᱜ ᱫᱚ ᱵᱷᱟᱜᱮ ᱜᱮ ᱢᱮᱱᱟᱭᱟ, ᱚᱱᱟ ᱠᱷᱟᱹᱛᱤᱨ ᱛᱮᱜᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱡᱚᱠᱷᱚᱱ ᱜᱤᱧ ᱢᱚᱱᱮᱭᱟ ᱵᱷᱤᱰᱤᱭᱳᱧ ᱵᱮᱱᱟᱣᱟ, ᱛᱚᱠᱷᱚᱱ ᱠᱷᱟᱱ ᱜᱮ ᱦᱟᱱᱟ ᱱᱟᱣᱟ ᱦᱩᱭᱩᱜᱼᱟ, ᱳᱭ ᱜᱤᱫᱽᱨᱟᱹ ᱨᱩᱣᱟᱹᱜᱼᱟᱭ, ᱟᱹᱰᱤ ᱨᱚᱠᱚᱢ ᱟᱨᱠᱤ ᱦᱟᱱᱟ ᱱᱟᱣᱟ᱾ ᱛᱚ ᱪᱚᱞᱚ ᱫᱟᱠᱟ ᱩᱛᱩ ᱤᱥᱤᱱ ᱞᱚᱜᱚᱱ ᱞᱚᱜᱚᱱ᱾ ᱛᱚ ᱱᱚᱜᱼᱚᱭ ᱫᱟᱠᱟ ᱩᱛᱩ ᱤᱥᱤᱱ ᱠᱚᱫᱚ ᱦᱩᱭ ᱠᱟᱱᱟ, ᱟᱨ ᱪᱮᱫᱟᱜ ᱥᱮ ᱞᱚᱜᱚᱱ ᱜᱤᱧ ᱤᱥᱤᱱ ᱠᱟᱫᱟ᱾ ᱛᱚ ᱵᱟᱹᱵᱩ ᱱᱚᱜᱼᱚᱭ ᱵᱟᱨᱥᱤᱧ ᱞᱟᱦᱟ ᱜᱮ ᱫᱚᱢᱮ ᱨᱩᱣᱟᱹ ᱠᱟᱱᱟᱭ, ᱛᱚ ᱢᱟᱱᱮ ᱱᱤᱛᱚᱜ ᱫᱚ ᱵᱷᱟᱜᱮ ᱠᱟᱱᱟᱭ, ᱛᱚ ᱚᱱᱟ ᱠᱷᱟᱹᱛᱤᱨ ᱜᱮ ᱟᱨ ᱞᱚᱜᱚᱱ ᱜᱮ ᱤᱥᱤᱱ ᱵᱟᱥᱟᱝ ᱦᱩᱭᱱᱟ, ᱱᱩᱭ ᱡᱚᱢ ᱦᱚᱪᱚᱭ ᱛᱤᱧ ᱡᱟᱹᱯᱤᱫ ᱦᱚᱪᱚᱭᱮᱭᱟ᱾ ᱟᱨ ᱵᱷᱤᱰᱤᱭᱳ ᱫᱚ ᱟᱫᱚ ᱵᱟᱹᱧ ᱢᱟᱨᱟᱝ ᱮᱫᱟ, ᱪᱮᱫᱟᱜ ᱥᱮ ᱱᱤᱛᱚᱜ ᱫᱟᱠᱟᱧ ᱮᱢᱟᱭ ᱞᱟᱹᱜᱤᱫ ᱵᱟᱹᱵᱩ᱾ ᱛᱚ ᱛᱮᱦᱮᱧᱟᱜ ᱵᱷᱤᱰᱤᱭᱳ ᱧᱮᱞ ᱠᱟᱛᱮ ᱪᱮᱫᱠᱟ ᱯᱮ ᱵᱩᱡᱷᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ, ᱵᱟᱭ ᱵᱟᱭ᱾ ᱛᱚ ᱜᱟᱯᱟ ᱵᱚᱱ ᱧᱟᱯᱟᱢᱟ, ᱜᱟᱯᱟ ᱜᱚᱢᱦᱟ ᱠᱟᱱᱟ᱾ ᱛᱚ᱾